ᱥᱟᱲᱟ ᱪᱮᱫ ᱛᱟᱨ ᱠᱚ ᱡᱚᱢᱮᱫ ᱛᱟᱞᱮᱭᱟ ᱚᱲᱟᱜ ᱨᱮ᱾ ᱭᱟ, ᱢᱤᱫ ᱫᱤᱱ ᱨᱮᱜᱮ ᱡᱷᱚᱛᱚ ᱪᱟᱵᱟᱜ ᱠᱟᱱ ᱫᱚ, ᱚᱱᱟ ᱠᱷᱟᱹᱛᱤᱨ ᱨᱟᱹᱜᱤ ᱛᱮ ᱛᱮᱦᱮᱧ ᱫᱚ ᱠᱷᱩᱵ ᱰᱷᱮᱨᱤᱧ ᱟᱹᱜᱩ ᱠᱟᱜᱼᱟ, ᱡᱮᱢᱚᱱ 7 ᱫᱤᱱ ᱜᱟᱱ ᱪᱟᱞᱟᱜ ᱢᱟ᱾ ᱥᱟᱲᱟ ᱫᱤᱱ ᱦᱤᱞᱳᱜ ᱜᱮ ᱫᱚᱠᱟᱱ ᱠᱚ ᱦᱮᱡᱟ, ᱟᱹᱲᱤᱥ ᱜᱤᱧ ᱵᱩᱡᱷᱟᱹᱣ ᱪᱟᱵᱟ ᱠᱮᱫᱟ᱾ ᱮ ᱠᱩᱱᱤ, ᱠᱩᱱᱤ, ᱮ ᱠᱩᱱᱤ, ᱚᱰᱚᱠᱚᱜ ᱢᱮᱥᱮ, ᱚᱰᱚᱠᱚᱜ ᱢᱮ᱾ ᱪᱟᱞᱟᱜ ᱠᱟᱹᱱᱟᱹᱧ᱾ ᱞᱚᱜᱚᱱ ᱧᱚᱜ ᱦᱤᱡᱩᱜ ᱢᱮ ᱠᱷᱟᱹᱞᱤ᱾ ᱪᱮᱫ ᱮᱢ ᱥᱟᱞᱟᱭᱮᱫ ᱛᱟᱦᱮᱸᱫ? ᱪᱮᱫ ᱤᱧ ᱥᱟᱞᱟᱭᱮᱫ ᱛᱟᱦᱮᱸᱫ? ᱚᱲᱟᱜ ᱨᱮ ᱢᱳᱵᱟᱭᱤᱞ ᱤᱧ ᱧᱮᱞᱮᱫ ᱛᱟᱦᱮᱸᱫ᱾ ᱢᱳᱵᱟᱭᱤᱞ ᱮᱢ ᱧᱮᱞᱮᱫ? ᱱᱮ, ᱱᱮ, ᱥᱟᱵ ᱢᱮ, ᱥᱟᱵ ᱢᱮ᱾ ᱪᱮᱫ ᱮᱢ ᱟᱹᱜᱩ ᱠᱮᱭᱟ ᱛᱤᱧᱟ? ᱟᱹᱰᱤ ᱜᱟᱱ ᱡᱤᱱᱤᱥᱤᱧ ᱟᱹᱜᱩ ᱠᱟᱜᱼᱟ, ᱞᱟᱹᱭᱟᱢ ᱠᱟᱹᱱᱟᱹᱧ ᱦᱟᱸᱜ, ᱟᱞᱚᱢ ᱵᱮᱥᱛᱚᱜᱼᱟ ᱥᱮ᱾ ᱡᱩᱛᱟᱹ ᱠᱚ ᱨᱟᱲᱟ ᱦᱚᱪᱚᱧ ᱢᱮ, ᱪᱚᱞᱚ ᱚᱱᱛᱮ ᱵᱷᱤᱛᱤᱨ ᱥᱮᱱ ᱪᱚᱞᱚ᱾ ᱪᱚᱞᱚ᱾ ᱳᱭ, ᱦᱮᱡ ᱞᱮᱱ᱾ ᱳᱭ᱾ ᱦᱮᱸ? ᱪᱮᱫ ᱮᱢ ᱟᱹᱜᱩ ᱠᱟᱜ ᱦᱮᱸ? ᱩᱱᱤ ᱜᱮ ᱢᱟᱲᱟᱝ ᱮᱢ ᱫᱮᱠᱷᱟᱣ ᱠᱟᱱᱟ, ᱤᱧ ᱫᱚ ᱱᱚᱜᱼᱚ ᱱᱚᱰᱮ ᱫᱩᱲᱩᱵ ᱠᱟᱱᱟ, ᱢᱮᱫ ᱫᱚ ᱵᱟᱝ ᱴᱷᱟᱝ ᱞᱮᱱ ᱛᱟᱢᱟ ᱤᱧ ᱴᱷᱮᱱ ᱫᱚ᱾ ᱱᱚᱰᱮ ᱜᱮᱢ ᱫᱩᱲᱩᱵ ᱞᱮᱱᱟ? ᱟᱫᱚ? ᱤᱧ ᱞᱟᱹᱭ ᱪᱮᱫ ᱪᱚ? ᱩᱱᱤ ᱜᱮᱢ ᱧᱮᱞ ᱧᱟᱢᱮ ᱠᱟᱱᱟ, ᱤᱧ ᱫᱚ ᱵᱟᱢ ᱧᱮᱞ ᱧᱟᱢ᱾ ᱵᱟᱝᱟ, ᱤᱧ ᱞᱟᱹᱭ ᱪᱮᱫ ᱚᱲᱟᱜ ᱵᱷᱤᱛᱤᱨ ᱨᱮ ᱢᱮᱱᱟᱢᱟ, ᱵᱩᱡᱷᱟᱹᱣ? ᱚᱱᱟ ᱠᱷᱟᱹᱛᱤᱨ ᱵᱟᱹᱧ ᱞᱟᱹᱭᱟᱫ ᱢᱮᱭᱟ᱾ ᱟᱫᱚ ᱦᱚᱦᱚ ᱫᱚ ᱵᱟᱝ ᱜᱟᱱ ᱠᱚᱜᱼᱟ ᱵᱟᱝ? ᱵᱟᱝᱟ, ᱜᱟᱱ ᱠᱚᱜ ᱜᱮᱭᱟ᱾ ᱩᱱᱤᱭᱟᱜ ᱧᱩᱛᱩᱢ ᱫᱚᱢ ᱩᱭᱦᱟᱹᱨ ᱠᱮᱜᱼᱟ, ᱤᱧᱟᱹᱜ ᱧᱩᱛᱩᱢ ᱫᱚ ᱵᱟᱢ ᱩᱭᱦᱟᱹᱨ᱾ ᱵᱟᱝ, ᱚᱱᱟ ᱫᱚ ᱵᱟᱝᱟ᱾ ᱪᱚᱞᱚ, ᱪᱚᱞᱚ, ᱡᱷᱚᱛᱚ ᱦᱚᱲ ᱛᱮᱵᱚᱱ ᱧᱮᱞᱟ, ᱫᱮᱞᱟ᱾ ᱪᱚᱞᱚ᱾ ᱦᱳᱭ, ᱧᱮᱞᱟᱵᱚᱱ, ᱫᱮᱞᱟ᱾ ᱦᱚᱵᱚᱨ ᱠᱟᱜ ᱟᱢ, ᱠᱩᱱᱤ? ᱦᱚᱵᱚᱨ ᱠᱟᱜ ᱟᱢ? ᱦᱚᱵᱚᱨ ᱠᱟᱜ ᱟᱢ᱾ ᱱᱟᱯᱟᱭ ᱠᱟᱱᱟ, ᱦᱮᱸ? ᱫᱮᱠᱷᱟᱣ ᱵᱤᱱ ᱪᱮᱫ ᱠᱟᱱᱟ? ᱪᱮᱫ ᱵᱟ? ᱦᱳᱭ᱾ ᱧᱮᱞ ᱥᱟᱱᱟᱭᱮᱫ ᱢᱮᱭᱟ? ᱧᱮᱞ ᱥᱟᱱᱟᱧ ᱠᱟᱱ ᱠᱷᱟᱡ ᱪᱮᱛᱟᱱ᱾ ᱫᱮ ᱠᱩᱱᱤ ᱫᱮ, ᱟᱢ ᱞᱟᱹᱭ ᱢᱟᱲᱟᱝ ᱞᱟᱝ ᱫᱮᱠᱷᱟᱣ ᱜᱮ᱾ ᱟᱢ ᱢᱮᱫ ᱛᱮᱜᱮ ᱧᱮᱞ ᱢᱮ᱾ ᱱᱚᱜᱼᱚᱭ ᱪᱮᱫ ᱠᱚᱧ ᱟᱹᱜᱩ ᱠᱟᱜᱼᱟ᱾ ᱱᱚᱣᱟ ᱫᱚ ᱟᱹᱰᱤ ᱜᱟᱱ ᱡᱤᱱᱤᱥ ᱧᱩᱛᱩᱢ ᱠᱚ ᱡᱷᱚᱛᱚ ᱫᱚ ᱵᱟᱢ ᱵᱟᱲᱟᱭᱟ᱾ ᱢᱚᱴᱚᱨ ᱢᱮᱱᱟᱜ ᱠᱟᱜᱼᱟ 3 ᱠᱤᱞᱳ᱾ ᱢᱚᱴᱚᱨ? ᱢᱚᱴᱚᱨ᱾ ᱟᱫᱚ ᱚᱱᱟ ᱫᱚ ᱜᱩᱰᱨᱟᱹᱣ ᱵᱟᱲᱟᱭᱟ ᱥᱮ ᱪᱮᱫ? ᱜᱩᱰᱨᱟᱹᱣ ᱵᱟᱲᱟ ᱫᱚ ᱵᱟᱝᱟ, ᱫᱤᱱ ᱦᱤᱞᱳᱜ ᱥᱮᱛᱟᱜ ᱨᱮ ᱠᱷᱟᱹᱡᱟᱹᱲᱤ ᱥᱟᱞᱟᱜ ᱚᱱᱟ ᱫᱚ ᱜᱷᱩᱜᱽᱱᱤᱢ ᱵᱮᱱᱟᱣᱟ᱾ ᱜᱷᱩᱜᱽᱱᱤ ᱵᱮᱱᱟᱣ ᱦᱩᱭᱩᱜᱼᱟ, ᱫᱤ᱾ ᱫᱤᱱ ᱦᱤᱞᱳᱜ᱾ ᱟᱪᱪᱷᱟ, ᱤᱧᱤᱧ ᱵᱮᱱᱟᱣᱟ᱾ ᱦᱚᱸ, ᱠᱩᱱᱤ ᱵᱮᱱᱟᱣᱟᱭ ᱵᱟᱠᱷᱟᱡ᱾ ᱤᱧᱤᱧ ᱵᱮᱱᱟᱣᱟ᱾ ᱦᱚᱸ, ᱦᱩᱭᱱᱟ᱾ ᱢᱚᱴᱚᱨ, ᱦᱮᱸ? ᱛᱟᱯᱚᱨᱮ ᱦᱩᱭᱩᱜ ᱠᱟᱱᱟ ᱱᱚᱰᱮ ᱟᱹᱞᱩ ᱢᱟ ᱱᱟᱜᱼᱟᱭ ᱱᱚᱣᱟ ᱯᱟᱥᱴᱟ ᱨᱮ ᱦᱮᱱᱟᱜᱼᱟ, ᱚᱱᱟ ᱦᱮᱸᱫᱮ ᱡᱩᱨᱤ ᱨᱮ, ᱵᱩᱡᱷᱟᱹᱣ? ᱟᱪᱪᱷᱟ᱾ ᱟᱹᱞᱩ ᱦᱚᱸ ᱰᱷᱮᱨ ᱜᱤᱧ ᱟᱹᱜᱩ ᱠᱟᱜᱼᱟ, 4 ᱠᱤᱞᱳᱧ ᱟᱹᱜᱩ ᱠᱟᱜᱼᱟ᱾ ᱡᱩᱨᱤ ᱨᱮᱠᱚ ᱮᱢᱟᱜ ᱢᱮᱭᱟ? ᱦᱳᱭ᱾ ᱟᱨ ᱡᱷᱩᱞᱟᱹ ᱫᱚ ᱪᱮᱫ ᱠᱷᱟᱹᱛᱤᱨ ᱵᱟᱹᱱᱩᱜ? ᱡᱷᱩᱞᱟᱹᱧ ᱤᱫᱤ ᱞᱮᱜᱼᱟ, ᱟᱠᱚ ᱠᱚ ᱞᱟᱹᱭᱮᱜᱼᱟ ᱪᱮᱫ ᱪᱚ ᱡᱷᱩᱞᱟᱹ ᱵᱟᱹᱧ ᱤᱫᱤ ᱠᱟᱜᱼᱟ᱾ 4 ᱠᱤᱞᱳ ᱟᱹᱞᱩ᱾ ᱫᱟᱹᱞ ᱛᱤᱱᱟᱹᱜ ᱤᱧ ᱟᱹᱜᱩ ᱠᱟᱜᱼᱟ, ᱟᱢ ᱞᱟᱹᱭᱟ ᱡᱩᱫᱤᱢ ᱪᱤᱱᱛᱟᱹ ᱨᱮᱢ ᱛᱟᱦᱮᱸ ᱜᱚᱫᱚᱜᱼᱟ᱾ ᱛᱤᱱᱟᱹᱜ ᱮᱢ ᱟᱹᱜᱩ ᱠᱟᱜ ᱛᱤᱧᱟ? ᱦᱮᱸ? ᱛᱤᱱᱟᱹᱜ ᱮᱢ ᱟᱹᱜᱩ ᱠᱟᱜᱼᱟ? ᱪᱮᱫ? ᱫᱟᱹᱞ? ᱞᱮᱠᱷᱟᱛᱮ ᱵᱟᱢ ᱪᱟᱵᱟ ᱫᱟᱲᱮᱭᱟᱜᱼᱟ᱾ ᱞᱮᱠᱷᱟᱛᱮ ᱵᱟᱢ ᱪᱟᱵᱟ ᱫᱟᱲᱮᱭᱟᱜᱼᱟ, ᱟᱹᱰᱤ ᱰᱷᱮᱨ᱾ ᱮᱱᱛᱮ ᱨᱮᱦᱚᱸ? ᱮᱱᱛᱮ ᱨᱮᱦᱚᱸ 2 ᱞᱟᱠᱷ ᱜᱟᱱ ᱫᱚ ᱦᱩᱭᱩᱜᱼᱟ ᱪᱮᱫ? ᱚᱱᱟ ᱜᱮ ᱛᱤᱱᱟᱹᱜ ᱜᱟᱱ ᱟᱹᱜᱩ ᱠᱟᱜᱼᱟ, ᱯᱩᱭᱥᱟᱹ ᱫᱚ ᱵᱟᱢ ᱞᱟᱹᱭ ᱫᱟᱲᱮᱭᱟᱜ ᱠᱟᱱᱟ᱾ ᱯᱩᱭᱥᱟᱹ ᱫᱚ ᱦᱩᱭᱩᱜ ᱠᱟᱱᱟ 20 ᱴᱟᱠᱟ ᱨᱮᱱᱟᱜ᱾ ᱚ, ᱤᱱᱟᱹᱜ ᱜᱮ ᱞᱟᱹᱭᱮᱜᱼᱟᱭ, 2 ᱞᱟᱠᱷ ᱜᱟᱱ ᱦᱩᱭᱩᱜᱼᱟ᱾ ᱟᱫᱚ ᱞᱮᱠᱷᱟᱛᱮ ᱟᱫᱚ ᱚᱱᱟ ᱫᱚᱢ ᱞᱮᱠᱷᱟ ᱪᱟᱵᱟ ᱫᱟᱲᱮᱭᱟᱜᱼᱟ᱾ 2 ᱞᱟᱠᱷ ᱜᱟᱱ ᱦᱩᱭᱩᱜᱼᱟ ᱪᱮᱫ ᱪᱚ᱾ ᱚᱱᱟ ᱫᱚ ᱞᱮᱠᱷᱟ ᱟᱛᱮᱢ ᱩᱛᱩᱭᱟ ᱥᱮ ᱢᱤᱫᱴᱤᱡ ᱵᱟᱨᱭᱟ ᱵᱟ? ᱦᱳᱭ, ᱟᱨᱦᱚᱸ ᱚᱱᱠᱟᱱᱟᱜ ᱟᱨ ᱢᱤᱫᱴᱟᱝ ᱢᱮᱱᱟᱜ ᱠᱟᱜᱼᱟ᱾ ᱪᱮᱫ ᱢᱟᱥᱮ ᱞᱟᱹᱭ ᱢᱮ? ᱪᱤᱱᱤ᱾ ᱪᱤᱱᱤ ᱢᱟ 1 ᱠᱩᱴᱤ ᱜᱟᱱ ᱦᱩᱭᱩᱜᱼᱟ᱾ ᱯᱩᱭᱥᱟᱹ ᱛᱮ ᱞᱟᱹᱭ ᱢᱮ ᱚᱱᱟ ᱦᱟᱱᱮ᱾ ᱯᱩᱭᱥᱟᱹ ᱛᱮ? ᱦᱳᱭ᱾ ᱯᱩᱭᱥᱟᱹ ᱛᱮᱫᱚ 25 ᱴᱟᱠᱟ ᱨᱮᱱᱟᱜ᱾ ᱚᱱᱮ 25 ᱴᱟᱠᱟ ᱨᱮᱱᱟᱜ ᱱᱤᱱᱟᱹᱜ ᱜᱟᱱ, ᱚᱱᱟ ᱞᱟᱹᱭᱮᱜᱼᱟ ᱤᱭᱟᱹ, 1 ᱠᱩᱴᱤ ᱜᱟᱱ᱾ ᱟᱫᱚ ᱞᱮᱠᱷᱟ ᱫᱟᱲᱮᱭᱟᱜ ᱟᱢ ᱚᱱᱟ ᱫᱚ᱾ ᱚᱱᱟ ᱪᱚᱸᱫᱟᱭᱟ ᱡᱩᱫᱤ ᱵᱟᱨᱥᱤᱧ ᱨᱮᱜᱮᱧ ᱪᱟᱵᱟᱭᱟ᱾ ᱪᱟᱵᱟᱭᱟᱢ ᱡᱮ, ᱞᱮᱠᱷᱟ ᱛᱮᱢᱟ 1 ᱠᱩᱴᱤ ᱜᱟᱱ ᱦᱩᱭᱩᱜᱼᱟ᱾ ᱚᱠᱚᱭ ᱞᱮᱠᱷᱟ ᱛᱮ ᱠᱚ ᱪᱚᱸᱫᱟᱭᱟ ᱠᱤ? ᱟᱹᱰᱤ ᱰᱷᱮᱨ ᱫᱚ᱾ ᱟᱨᱦᱚᱸ ᱚᱱᱟ ᱫᱚ ᱡᱷᱚᱛᱚ ᱥᱟᱢᱟᱱ ᱢᱮᱱᱟᱜ ᱟᱹᱰᱤ ᱵᱮᱥ ᱵᱮᱥᱟᱜ ᱮᱢ ᱟᱹᱜᱩ ᱟᱠᱟᱫ᱾ ᱩᱱᱤ ᱢᱟ ᱦᱟᱸᱜ ᱡᱚᱢ ᱡᱚᱢ ᱛᱮ ᱛᱟᱹᱦᱩᱢ ᱢᱩᱴᱠᱤ ᱪᱟᱵᱟᱭᱟ᱾ ᱚᱱᱟ ᱢᱟ ᱚᱱᱟ ᱱᱟᱰᱮ ᱧᱮᱞ ᱢᱮ, ᱦᱟᱱᱮ ᱪᱤᱠᱮᱱ ᱢᱚᱥᱞᱟ, ᱜᱚᱨᱚᱢ ᱢᱚᱥᱞᱟ᱾ ᱦᱩᱭᱱᱟ᱾ ᱛᱟᱯᱚᱨᱮ ᱢᱤᱨᱪᱤ ᱢᱚᱥᱞᱟ, ᱦᱚᱞᱫᱤ ᱢᱚᱥᱞᱟ᱾ ᱦᱚᱞᱫᱤ ᱢᱚᱥᱞᱟ? ᱚᱱᱟ ᱦᱚᱞᱫᱤ ᱜᱩᱸᱰᱟᱹ ᱠᱚ ᱞᱟᱹᱭ ᱫᱚ? ᱦᱚᱞᱫᱤ ᱜᱩᱸᱰᱟᱹ, ᱡᱤᱨᱟᱹ ᱢᱚᱥᱞᱟ, ᱱᱚᱣᱟ ᱠᱚ ᱦᱮᱱᱟᱜ ᱠᱟᱜᱼᱟ, ᱡᱚᱛᱚ ᱨᱚᱠᱚᱢ ᱢᱚᱥᱞᱟᱧ ᱟᱹᱜᱩ ᱠᱟᱜᱼᱟ, ᱦᱮᱸ᱾ ᱟᱨᱦᱚᱸ ᱢᱤᱫᱴᱟᱝ ᱡᱤᱱᱤᱥᱤᱧ ᱟᱹᱜᱩ ᱛᱟᱨᱟ ᱠᱟᱜᱼᱟ, ᱚᱱᱟ ᱫᱚ ᱛᱤᱱ ᱨᱮ ᱦᱟᱸᱜ ᱵᱤᱱ ᱪᱚᱸᱫᱟᱭᱟ, ᱚᱠᱛᱚ ᱧᱮᱞ ᱠᱟᱛᱮᱱ ᱵᱩᱡᱷᱟᱹᱣ᱾ ᱪᱮᱫ, ᱪᱮᱫ? ᱦᱮᱸ? ᱪᱮᱫ? ᱪᱮᱫ ᱮᱢ ᱟᱹᱜᱩ ᱠᱟᱜᱼᱟ? ᱯᱟᱭᱮᱥ᱾ ᱤᱧ ᱯᱟᱭᱮᱥ᱾ ᱯᱟᱭᱮᱥᱤᱧ ᱪᱚᱸᱫᱟᱭᱟ ᱫᱤ᱾ ᱦᱮᱸ? ᱯᱟᱭᱮᱥᱤᱧ ᱪᱚᱸᱫᱟᱭᱟ᱾ ᱮᱱᱟ ᱟᱹᱰᱤ ᱡᱳᱨᱮᱢ ᱨᱟᱝᱠᱷᱟ ᱜᱚᱫᱚᱜ ᱠᱟᱱᱟ ᱵᱟᱱᱟ, ᱦᱮᱸ? ᱯᱟᱭᱮᱥ ᱚᱠᱚᱭ ᱵᱤᱱ ᱪᱚᱸᱫᱟᱭᱟ? ᱤᱧᱤᱧ ᱪᱚᱸᱫᱟᱭᱟ ᱛᱤᱧᱟ᱾ ᱦᱮᱸ? ᱤᱧᱤᱧ ᱪᱚᱸᱫᱟᱭᱟ᱾ ᱟᱢᱮᱢ ᱪᱚᱸᱫᱟᱭᱟ ᱛᱚ? ᱪᱚᱸᱫᱟ ᱦᱚᱪᱚᱱᱚᱜ ᱤᱧ ᱫᱚ ᱯᱟᱭᱮᱥ ᱥᱚᱠᱛᱚᱧ ᱠᱩᱥᱤᱭᱟᱜᱼᱟ ᱤᱧ ᱫᱚ᱾ ᱥᱤᱵᱤᱞ ᱦᱚᱪᱚ ᱫᱟᱲᱮᱭᱟᱜ ᱟᱢ ᱛᱚ? ᱵᱟᱹᱧ ᱥᱤᱵᱤᱞ ᱦᱚᱪᱚᱭᱟ ᱛᱤᱧᱟ᱾ ᱟᱢ ᱫᱤᱱ ᱥᱟᱨᱟ ᱡᱚᱢ ᱟᱠᱟ ᱜᱮᱢ ᱛᱟᱦᱮᱱᱟ᱾ ᱟᱫᱚ ᱵᱮᱱᱟᱣ ᱫᱟᱲᱮᱭᱟᱜᱼᱟ ᱵᱤᱱ? ᱤᱧ ᱫᱚ ᱠᱷᱟᱹᱞᱤ ᱵᱟᱫᱟᱢ ᱛᱮᱫ ᱤᱧ ᱟᱹᱜᱩ ᱠᱟᱜᱼᱟ᱾ ᱮᱱᱟ ᱢᱟ, ᱠᱷᱟᱹᱞᱤ ᱵᱟᱫᱟᱢ ᱛᱮᱫ ᱮᱢ ᱟᱹᱜᱩ ᱠᱟᱜᱼᱟ? ᱦᱳᱭ᱾ ᱟᱫᱚ ᱪᱟᱣᱞᱮ ᱠᱚ, ᱱᱩᱲᱤᱭᱟᱹ ᱠᱚ, ᱟᱨ ᱪᱮᱫ ᱠᱚ ᱚᱱᱟ ᱠᱚ ᱞᱟᱜᱟᱜ ᱫᱚ? ᱚᱱᱟ ᱫᱚ ᱟᱹᱵᱤᱱ ᱵᱤᱱ ᱵᱟᱲᱟᱭᱟ, ᱤᱧ ᱫᱚ ᱞᱟᱹᱭᱟᱫᱤᱧᱟ ᱠᱚ ᱱᱚᱣᱟ ᱯᱟᱭᱮᱥ ᱨᱮ ᱢᱮᱥᱟᱜᱼᱟ ᱱᱚᱣᱟ ᱵᱟᱫᱟᱢ ᱟᱨ ᱠᱟᱡᱩ᱾ ᱠᱟᱡᱩ ᱮᱢ ᱟᱹᱜᱩ ᱠᱟᱜᱼᱟ? ᱢᱟᱥᱮ, ᱯᱟᱭᱮᱥ ᱪᱟᱣᱞᱮ ᱫᱚ ᱵᱟᱭ ᱟᱹᱜᱩ ᱠᱟᱜᱼᱟ, ᱚᱱᱠᱟᱛᱮ ᱟᱢ ᱛᱮᱧᱟᱝ ᱮ ᱡᱚᱢ ᱦᱚᱪᱚ ᱢᱮᱭᱟ ᱯᱟᱭᱮᱥ᱾ ᱮ ᱛᱮᱧᱟᱝ᱾ ᱦᱮᱸ? ᱯᱟᱭᱮᱥ ᱢᱟ ᱢᱮᱱᱮᱜᱼᱟ, ᱢᱮᱱᱠᱷᱟᱱ ᱪᱟᱣᱞᱮ ᱢᱟ ᱵᱟᱢ ᱟᱹᱜᱩ ᱠᱟᱜᱼᱟ᱾ ᱪᱟᱣᱞᱮ ᱛᱮᱫ ᱜᱮᱥᱮ᱾ ᱟᱨ ᱵᱟᱫ ᱵᱟᱹᱠᱤ ᱢᱟ ᱦᱟᱸᱜ ᱤᱧ ᱟᱹᱜᱩ ᱠᱟᱜ ᱜᱮᱫᱚ᱾ ᱠᱤᱥᱢᱤᱥ ᱠᱚ ᱵᱟᱢ ᱟᱹᱜᱩ ᱠᱟᱜ ᱫᱚ᱾ ᱠᱤᱥ? ᱠᱤᱥᱢᱤᱥ᱾ ᱠᱤᱥ ᱦᱩᱭᱩᱜᱼᱟ ᱚᱱᱟ ᱵᱟᱠᱷᱨᱟ ᱛᱮ? ᱠᱤᱥ ᱫᱚ ᱵᱟᱝᱟ᱾ ᱟᱫᱚ? ᱠᱤᱥᱢᱤᱥ᱾ ᱚᱱᱟ ᱫᱚ ᱟᱝᱜᱩᱨ ᱨᱮᱱᱟᱜ ᱠᱚ ᱵᱮᱱᱟᱣ ᱠᱟᱜᱼᱟ, ᱨᱚᱦᱚᱲ ᱠᱟᱜᱼᱟ ᱠᱚ, ᱚᱱᱟ ᱠᱚ ᱞᱟᱹᱭᱟ ᱠᱤᱥᱢᱤᱥ᱾ ᱚᱱᱟ ᱠᱚ ᱢᱮᱛᱟᱜᱼᱟ᱾ ᱚᱱᱟ ᱮᱴᱟᱜᱟᱜ ᱠᱚᱢ ᱵᱩᱡᱷᱟᱹᱣ ᱡᱚᱝᱟᱜ ᱠᱟᱱᱟ᱾ ᱠᱤᱥ ᱠᱟᱛᱷᱟ᱾ ᱠᱤᱥ᱾ ᱤᱧ ᱞᱟᱹᱭ ᱪᱮᱫ ᱟᱢᱮᱢ ᱠᱤᱥᱤᱧᱟ? ᱟᱹᱰᱤ ᱪᱮᱦᱨᱟᱢ ᱵᱩᱡᱷᱟᱹᱣᱮᱫᱼᱟ ᱟᱫᱚ ᱪᱚᱜ᱾ ᱟᱫᱚ ᱠᱩᱱᱤ ᱯᱟᱞᱮ ᱪᱚᱜ ᱤᱧᱟᱭ ᱨᱟᱹᱥᱠᱟᱹ ᱛᱮ᱾ ᱚᱱᱟᱧ ᱵᱩᱡᱷᱟᱹᱣ ᱜᱚᱫ ᱠᱮᱭᱟ᱾ ᱟᱪᱪᱷᱟ, ᱚᱱᱟ ᱠᱤᱥ ᱢᱤᱫᱴᱟᱝ ᱫᱚᱨᱠᱟᱨᱟ, ᱢᱤᱥ ᱢᱤᱫᱴᱟᱝ ᱵᱟ? ᱟᱨᱦᱚᱸ ᱚᱢᱩᱞ ᱠᱚ, ᱵᱟᱠᱷᱟᱱ ᱛᱚᱣᱟ᱾ ᱦᱮᱸ? ᱠᱤᱥ ᱟᱨᱦᱚᱸ ᱢᱤᱥ ᱮ ᱢᱮᱱᱮ᱾ ᱠᱷᱟᱹᱞᱤ ᱠᱤᱥᱢᱤᱥ, ᱠᱷᱟᱹᱞᱤ ᱢᱤᱫᱴᱟᱝ ᱜᱮᱭᱟ ᱧᱩᱛᱩᱢ ᱫᱚ᱾ ᱛᱚᱣᱟ ᱞᱟᱜᱟᱜᱼᱟ ᱟᱨᱦᱚᱸ ᱩᱢᱩᱞ ᱞᱟᱜᱟᱜᱼᱟ᱾ ᱜᱟᱹᱭ ᱛᱚᱣᱟ ᱥᱮ ᱠᱟᱰᱟ ᱛᱚᱣᱟ? ᱦᱮᱸ? ᱜᱟᱹᱭ ᱛᱚᱣᱟ᱾ ᱜᱟᱹᱭ ᱛᱚᱣᱟ᱾ ᱵᱟᱯᱟ, ᱜᱟᱹᱭ ᱛᱚᱣᱟ ᱵᱟᱢ ᱧᱟᱢ ᱠᱷᱟᱱ ᱫᱚ ᱚᱱᱟ ᱩᱢᱩᱞ᱾ ᱩᱢᱩᱞ᱾ ᱟᱪᱪᱷᱟ, ᱢᱤᱫᱴᱟᱝ ᱵᱚᱱ ᱠᱟᱹᱢᱤᱭᱟ᱾ ᱯᱟᱭᱮᱥ ᱢᱟ ᱯᱩᱸᱰ ᱜᱮ ᱧᱮᱞᱚᱜᱼᱟ᱾ ᱦᱮᱸ? ᱦᱟᱺᱰᱤ ᱦᱚᱸ ᱯᱩᱸᱰ ᱜᱮ ᱧᱮᱞᱚᱜᱼᱟ᱾ ᱦᱟᱺᱰᱤ ᱨᱮ ᱪᱤᱱᱤ ᱠᱚ ᱞᱟᱜᱟᱣ ᱠᱟᱛᱮ ᱵᱚᱱ ᱧᱩ ᱜᱚᱫ ᱠᱟᱜᱼᱟ᱾ ᱠᱟᱛᱷᱟ ᱪᱟᱵᱟᱭᱮᱱᱟ᱾ ᱩᱱᱟᱹᱜ ᱠᱟᱛᱷᱟ ᱵᱟᱝ ᱵᱟᱰᱟᱭ ᱞᱮᱠᱷᱟᱱ ᱫᱚ, ᱩᱱᱟᱹᱜ ᱡᱤᱱᱤᱥ, ᱵᱟᱝ, ᱟᱢ ᱪᱮᱫᱟᱜ ᱮᱢ ᱢᱮᱱ ᱠᱮᱫᱟ? ᱩᱱᱟᱹᱜ ᱡᱤᱱᱤᱥ ᱡᱩᱫᱤᱧ ᱵᱟᱰᱟᱭ ᱠᱮᱭᱟ ᱠᱚ ᱢᱮᱥᱟᱭᱟ, ᱤᱧ ᱫᱚ ᱵᱟᱹᱧ ᱟᱹᱜᱩ ᱠᱮᱭᱟ᱾ ᱦᱟᱯᱮ, ᱥᱟᱦᱟ ᱦᱚᱪᱚᱧ ᱢᱮ᱾ ᱟᱢ ᱫᱚ ᱯᱟᱭᱮᱥ ᱠᱟᱛᱷᱟᱢ ᱢᱮᱱ ᱠᱮᱫᱟ, ᱤᱧ ᱫᱚ ᱯᱟᱭᱮᱥ ᱡᱚᱢ ᱥᱟᱱᱟᱧ ᱠᱟᱱᱟ᱾ ᱩᱱᱤ ᱧᱮᱞ ᱢᱮ, ᱵᱚᱛᱚᱨ ᱛᱮ ᱫᱟᱹᱲ ᱠᱮᱜᱼᱟ ᱱᱟ᱾ ᱱᱩᱭ ᱟᱢᱮ ᱡᱚᱢ ᱦᱚᱪᱚ ᱢᱮᱭᱟ ᱵᱟ? ᱟᱹᱜᱩᱣᱟᱹᱧ ᱢᱮ ᱡᱟᱦᱟᱸ ᱞᱮᱠᱟ ᱛᱮ, ᱤᱧ ᱫᱚ ᱵᱟᱹᱧ ᱵᱟᱲᱟᱭᱟ ᱪᱮᱫ ᱦᱚᱸ᱾ ᱟᱞᱚᱢ ᱟᱹᱲᱤᱥᱚᱜᱼᱟ, ᱠᱩᱱᱤᱧ ᱟᱹᱜᱩᱣᱟᱢᱟ ᱦᱟᱸᱜ᱾ ᱟᱹᱜᱩᱣᱟᱹᱧ ᱟᱢ ᱦᱟᱸᱜ᱾ ᱟᱹᱜᱩᱣᱟᱹᱧ ᱢᱮᱜᱮ᱾ ᱮ ᱛᱮᱧᱟᱝ, ᱦᱮᱸ᱾ ᱟᱫᱚ ᱚᱠᱟᱛᱮᱢ ᱤᱫᱤᱧ ᱠᱟᱱᱟ? ᱚᱠᱟᱛᱮ ᱵᱟ? ᱱᱚᱣᱟ ᱦᱚᱨ ᱡᱟᱦᱟᱸ ᱥᱮᱫ ᱪᱟᱞᱟᱣ ᱟᱠᱟᱱᱟ, ᱚᱱᱛᱮ ᱜᱤᱧ ᱤᱫᱤᱭᱮᱫ ᱢᱮᱭᱟ᱾ ᱱᱚᱣᱟ ᱦᱚᱨ? ᱦᱳᱭ᱾ ᱱᱚᱣᱟ ᱦᱚᱨ ᱫᱚ ᱪᱮᱫ ᱤᱧ ᱫᱚ ᱵᱟᱹᱧ ᱧᱮᱞ ᱟᱠᱟᱫ ᱪᱮ? ᱧᱮᱞ ᱠᱟᱜ ᱟᱢ? ᱱᱚᱣᱟ ᱦᱚᱨ ᱚᱠᱟᱨᱮ ᱢᱩᱪᱟᱹᱫ ᱟᱠᱟᱱ ᱫᱚ, ᱚᱸᱰᱮ ᱢᱤᱫᱴᱟᱝ ᱜᱩᱰᱩ ᱵᱷᱩᱜᱟᱹᱜ ᱢᱮᱱᱟᱜᱼᱟ, ᱚᱱᱟᱢ ᱧᱮᱞ ᱠᱟᱜᱼᱟ? ᱜᱩᱰᱩ ᱵᱷᱩᱜᱟᱹᱜ? ᱦᱮᱸ? ᱵᱟᱝᱟ, ᱵᱟᱝᱟ, ᱚᱱᱟ ᱫᱚ ᱵᱟᱢ ᱧᱮᱞ ᱠᱟᱜᱼᱟ᱾ ᱚᱸᱰᱮ ᱡᱟᱦᱟᱸᱭ ᱜᱩᱰᱩᱭ ᱛᱟᱦᱮᱱ ᱠᱟᱱᱟᱭ ᱥᱮ, ᱥᱚᱱᱟ ᱨᱤᱱᱤᱡ ᱜᱩᱰᱩ ᱠᱟᱱᱟᱭ᱾ ᱥᱚᱱᱟ ᱨᱤᱱᱤᱡ ᱜᱩᱰᱩ? ᱦᱳᱭ᱾ ᱥᱟᱹᱨᱤ? ᱥᱟᱹᱨᱤ ᱠᱟᱛᱷᱟ ᱥᱮ, ᱢᱟᱱᱮ ᱥᱚᱱᱟ ᱨᱤᱱᱤᱡ ᱜᱩᱰᱩ ᱢᱟᱱᱮ ᱥᱟᱥᱟᱝ ᱜᱮ ᱧᱮᱞᱚᱜ ᱟᱭ, ᱵᱩᱡᱷᱟᱹᱣ? ᱚ, ᱥᱟᱥᱟᱝ ᱜᱮ ᱧᱮᱞᱚᱜ ᱟᱭ᱾ ᱩᱱᱤ ᱫᱚ ᱢᱤᱫ ᱫᱤᱱ, ᱵᱩᱡᱷᱟᱹᱣ, ᱟᱞᱮ ᱥᱮᱫ ᱜᱮ ᱫᱟᱬᱟ ᱵᱟᱲᱟᱭ ᱦᱮᱡ ᱞᱮᱱᱟ᱾ ᱟᱫᱚ ᱨᱟᱹᱜᱤ ᱛᱮᱫᱚ ᱤᱧ ᱫᱚ ᱥᱟᱥᱟᱝ ᱫᱚ ᱵᱟᱹᱧ ᱮᱨᱟᱫᱮᱭᱟ᱾ ᱟᱫᱚ ᱟᱹᱛᱩ ᱦᱚᱲ ᱫᱚ ᱩᱱᱤ ᱧᱮᱞ ᱯᱤᱪᱷᱤ ᱠᱚ ᱞᱟᱹᱭᱮᱜᱼᱟ, "ᱥᱚᱱᱟ ᱨᱤᱱᱤᱡ ᱜᱩᱰᱩ ᱠᱟᱱᱟᱭ᱾" ᱚ, ᱥᱚᱱᱟ ᱨᱤᱱᱤᱡ ᱜᱩᱰᱩ ᱠᱟᱱᱟᱭ᱾ ᱟᱫᱚ ᱩᱱᱤ ᱜᱮᱞᱟᱝ ᱧᱮᱞᱮᱭᱟ? ᱟᱫᱚ ᱩᱱᱤ ᱜᱤᱧ ᱫᱮᱠᱷᱟᱣᱟᱢ ᱞᱟᱹᱜᱤᱫᱼᱟ, ᱵᱩᱡᱷᱟᱹᱣ᱾ ᱩᱱ ᱫᱚ ᱱᱤᱛᱚᱜ ᱚᱰᱚᱠᱚᱜᱼᱟᱭ? ᱦᱮᱸ? ᱚᱰᱚᱠᱚᱜᱼᱟᱭ ᱱᱤᱛᱚᱜ ᱫᱚ? ᱛᱤᱨᱮ ᱚᱰᱚᱠᱚᱜᱼᱟᱭ, ᱦᱚᱨᱦᱚᱭᱮᱭᱟᱞᱟᱝ ᱵᱟᱠᱷᱟᱱ᱾ ᱚᱸᱰᱮ ᱞᱟᱝ ᱦᱚᱨᱦᱚ ᱠᱟᱭᱟ ᱩᱱᱟᱹᱜ ᱜᱷᱟᱹᱲᱤᱡ᱾ ᱦᱟᱯᱮ ᱛᱚᱵᱮ ᱪᱮᱫ ᱤᱧ ᱞᱟᱹᱭᱟ, ᱵᱟᱢ ᱨᱮᱵᱮᱱ ᱥᱟᱹᱵᱤᱛᱚᱜ ᱠᱟᱱᱟ᱾ ᱫᱤᱫᱤ ᱱᱟᱦᱟᱜ ᱵᱟᱝᱠᱷᱟᱱ ᱟᱹᱲᱤᱥᱚᱜᱼᱟᱭ᱾ ᱦᱳᱭ, ᱱᱚᱜᱼᱚᱭ ᱱᱚᱣᱟ ᱢᱤᱫᱴᱮᱱ ᱤᱭᱟᱹ ᱮᱢ ᱠᱟᱱᱟ᱾ ᱪᱮᱫ? ᱱᱚᱣᱟ ᱪᱮᱫ ᱠᱟᱱᱟ ᱢᱟᱥᱮ ᱞᱟᱹᱭ ᱢᱮ? ᱱᱚᱣᱟ ᱵᱟᱝ? ᱦᱳᱭ᱾ ᱱᱚᱣᱟ ᱢᱟ ᱥᱤᱸᱫᱩᱨᱤ᱾ ᱱᱚᱣᱟ ᱫᱚ ᱥᱤᱸᱫᱩᱨᱤ᱾ ᱱᱚᱣᱟ ᱫᱚ ᱟᱹᱰᱤ ᱵᱩᱠᱩ ᱜᱮ ᱵᱩᱡᱷᱟᱹᱜ᱾ ᱪᱮᱫ ᱠᱟᱱᱟᱢ ᱛᱤᱧᱟ? ᱵᱩᱠᱩ ᱜᱮ ᱵᱩᱡᱷᱟᱹᱜ ᱠᱟᱱᱟ ᱥᱮ? ᱵᱩᱠᱩ ᱜᱮ ᱵᱩᱡᱷᱟᱹᱜ ᱠᱟᱱ ᱫᱚ᱾ ᱱᱚᱜᱼᱚᱭ ᱱᱚᱣᱟ ᱛᱤ ᱠᱚᱫᱚ ᱟᱢ ᱫᱚ ᱪᱮᱫ ᱠᱚᱢ ᱡᱚᱢᱮᱫ ᱛᱮ? ᱪᱮᱫ ᱤᱧ ᱡᱚᱢᱮᱜᱼᱟ? ᱦᱮᱸ? ᱫᱟᱠᱟ ᱩᱛᱩ᱾ ᱟᱹᱰᱤ ᱱᱚᱨᱚᱢ ᱜᱮ ᱵᱩᱡᱷᱟᱹᱜ ᱠᱟᱱ ᱛᱟᱢᱟ᱾ ᱪᱤᱠᱟᱹᱧ ᱠᱟᱱᱟᱢ ᱛᱤᱧᱟ? ᱠᱟᱹᱴᱤᱡ ᱤᱧ ᱞᱤᱱ ᱵᱟᱲᱟᱭᱮᱫ ᱛᱟᱢᱟ, ᱟᱫᱚ ᱪᱮᱫ ᱪᱷᱟᱰᱟᱜ ᱠᱟᱱ ᱛᱟᱢᱟ ᱥᱮ ᱪᱮᱫ? ᱪᱷᱟᱰᱟ ᱫᱚ ᱵᱟᱝ ᱪᱷᱟᱰᱟᱜ ᱠᱟᱱᱟ, ᱟᱫᱚ ᱞᱤᱢᱤᱧ ᱠᱟᱱ ᱫᱚ ᱪᱮᱫ ᱞᱮᱠᱟ ᱪᱚᱧ ᱵᱩᱡᱷᱟᱹᱣᱮᱫ ᱫᱚ᱾ ᱪᱚᱞᱚ ᱥᱮ ᱜᱩᱰᱩ ᱞᱟᱝ ᱧᱮᱞᱮᱭᱟ᱾ ᱦᱮᱸ? ᱜᱩᱰᱩ? ᱜᱩᱰᱩ ᱞᱟᱝ ᱧᱮᱞᱮᱭᱟ᱾ ᱦᱳᱭ᱾ ᱚᱰᱚᱠ ᱠᱚᱜᱼᱟᱭ ᱛᱚ? ᱚᱰᱚᱠ ᱠᱚᱜᱼᱟᱭ᱾ ᱟᱫᱚ ᱩᱱᱟᱹᱜ ᱜᱷᱟᱹᱲᱤᱡ ᱚᱸᱰᱮ ᱞᱟᱝ ᱫᱩᱲᱩᱵ ᱠᱚᱜᱼᱟ? ᱤᱥ, ᱵᱟᱢ ᱨᱮᱵᱮᱱᱚᱜ ᱠᱟᱱ ᱜᱮᱭᱟ᱾ ᱡᱩᱫᱤ ᱤᱧ ᱫᱤᱫᱤ ᱱᱟᱜ ᱧᱟᱢ ᱞᱟᱝᱟ, ᱚᱲᱟᱜ ᱨᱮ ᱡᱩᱫᱤ ᱵᱟᱭ ᱧᱟᱢ ᱞᱟᱝᱟ, ᱨᱟᱹᱜᱤᱜᱼᱟᱭ ᱥᱮ ᱵᱟᱝᱟ? ᱟᱪᱪᱷᱟ, ᱦᱚᱸ, ᱴᱷᱤᱠ ᱜᱮᱭᱟ, ᱵᱩᱡᱷᱟᱹᱣ᱾ ᱦᱚᱸ, ᱪᱟᱞᱟᱜ ᱠᱷᱟᱱ ᱞᱟᱝ ᱪᱟᱞᱟᱜᱼᱟ, ᱵᱟᱝ ᱪᱟᱞᱟᱣ ᱠᱷᱟᱱ ᱵᱟᱞᱟᱝ ᱪᱟᱞᱟᱜᱼᱟ, ᱵᱩᱡᱷᱟᱹᱣ᱾ ᱟᱢ ᱫᱚ ᱵᱩᱡᱷᱟᱹᱣ ᱥᱮ, ᱦᱩᱱᱤ? ᱟᱢ ᱫᱚ ᱪᱤᱞᱤ ᱠᱟᱱᱟᱢ? ᱤᱧᱤᱡ ᱫᱚ ᱪᱤᱞᱤ? ᱤᱨᱤᱞ ᱠᱩᱲᱤ᱾ ᱤᱨᱤᱞ ᱠᱩᱲᱤ᱾ ᱵᱩᱡᱷᱟᱹᱣ? ᱤᱨᱤᱞ ᱠᱩᱲᱤ ᱫᱚ ᱵᱩᱡᱷᱟᱹᱣ? ᱚᱠᱟ ᱞᱮᱠᱟ ᱠᱚ ᱞᱟᱹᱭᱟ ᱢᱟᱥᱮ? ᱪᱮᱫ ᱞᱮᱠᱟ? ᱤᱨᱤᱞ ᱠᱩᱲᱤ ᱫᱚ ᱢᱮᱛᱟ ᱠᱚᱣᱟ ᱠᱚ ᱥᱟᱞᱤ ᱚᱫᱷᱟ ᱜᱷᱚᱨ ᱵᱟᱞᱤ᱾ ᱥᱟᱞᱤ ᱚᱫᱷᱟ ᱜᱷᱚᱨ ᱵᱟᱞᱤ᱾ ᱚᱱᱟ ᱫᱚ ᱪᱮᱫ? ᱢᱟᱱᱮ ᱵᱮᱥᱮᱢ ᱟᱸᱡᱚᱢ ᱠᱮᱜᱼᱟ ᱥᱮ ᱵᱟᱝ? ᱦᱮᱸ, ᱦᱮᱸ? ᱵᱮᱥ ᱜᱮ ᱟᱸᱡᱚᱢ᱾ ᱩᱭᱦᱟᱹᱨ ᱧᱟᱢ ᱠᱮᱜᱼᱟ? ᱦᱩᱸ ᱥᱮ ᱵᱟᱝᱟ ᱞᱟᱹᱭ ᱢᱮᱥᱮ᱾ ᱦᱩᱸ ᱫᱚ, ᱚᱱᱟ ᱫᱚ ᱪᱮᱫ ᱠᱟᱱᱟ ᱚᱱᱟ ᱵᱟᱝᱟ, ᱢᱟᱱᱮ? ᱦᱩᱸ, ᱦᱩᱸ ᱞᱟᱹᱭ ᱢᱮ᱾ ᱦᱮᱸ, ᱦᱮᱸ᱾ ᱦᱩᱸ ᱛᱚ? ᱦᱮᱸ᱾ ᱥᱟᱞᱤ ᱚᱫᱷᱟ ᱜᱷᱚᱨ ᱵᱟᱞᱤ᱾ ᱚ ᱦᱚ᱾ ᱦᱩᱸ ᱥᱮ? ᱦᱚᱸ, ᱦᱚᱸ᱾ ᱢᱚᱡᱟ ᱜᱮ ᱟᱸᱡᱚᱢᱚᱜ ᱠᱟᱱᱟ᱾ ᱢᱚᱡᱟ ᱜᱮ ᱟᱸᱡᱚᱢᱚᱜ ᱠᱟᱱᱟ᱾ ᱟᱢ ᱫᱚ ᱩᱱᱤ ᱠᱟᱱᱟᱢ, ᱵᱩᱡᱷᱟᱹᱣ? ᱚ ᱦᱚ᱾ ᱪᱮᱫ ᱟᱫᱚᱧ ᱢᱮᱱᱟ? ᱪᱚᱞᱚ, ᱪᱚᱞᱚ᱾ ᱪᱚᱞᱚ᱾ ᱟᱸᱡᱚᱢ ᱧᱟᱢ ᱠᱮᱜᱼᱟᱢ ᱥᱮ? ᱦᱚᱸ, ᱟᱸᱡᱚᱢ᱾ ᱦᱳᱭ᱾ ᱱᱚᱜᱼᱚᱭ᱾ ᱱᱚᱜᱼᱚᱭ ᱱᱚᱣᱟ ᱡᱮ ᱟᱫᱷᱟ ᱡᱮ ᱠᱚᱝᱠᱨᱤᱴ ᱥᱚᱲᱚᱠ ᱞᱮᱠᱟ ᱯᱩᱴᱩᱨ ᱤᱫᱤᱭᱮᱱ ᱛᱟᱢ ᱫᱚ, ᱱᱚᱜᱼᱚᱭ ᱱᱚᱣᱟ ᱫᱚ ᱪᱮᱫᱟᱜ ᱵᱟᱢ ᱞᱟᱜᱟᱣᱮᱜᱼᱟ ᱵᱮᱥ? ᱮ ᱛᱤᱧᱟ, ᱵᱟᱹᱱᱩᱜ ᱫᱚ ᱱᱚᱠ ᱯᱟᱹᱞᱤᱥ᱾ ᱱᱚᱠ ᱯᱟᱹᱞᱤᱥ ᱤᱧ ᱵᱟᱢ ᱠᱚᱭᱤᱧ ᱠᱟᱱᱟ? ᱟᱢᱤᱧ ᱠᱚᱭ ᱢᱮ᱾ ᱦᱳᱭ? ᱤᱧ ᱫᱤᱫᱤᱭᱟᱜ ᱛᱤ ᱨᱮᱜᱮ ᱛᱚ ᱵᱟᱹᱱᱩᱜᱼᱟ ᱱᱚᱠ ᱯᱟᱹᱞᱤᱥ, ᱟᱢ ᱚᱠᱟ ᱠᱷᱚᱱᱮᱢ ᱟᱹᱜᱩᱭᱟ? ᱩᱱᱤ ᱫᱚ ᱵᱩᱡᱷᱟᱹᱣ, ᱩᱱᱤ ᱫᱚ ᱵᱟᱭ ᱚᱡᱚᱜ ᱵᱟᱲᱟᱭᱟ᱾ ᱟᱢ ᱵᱟᱠᱷᱨᱟ ᱫᱚ ᱯᱩᱭᱥᱟᱹᱧ ᱫᱚᱦᱚ ᱠᱟᱜᱼᱟ ᱵᱷᱮᱜᱟᱨ ᱛᱮ᱾ ᱤᱧ ᱵᱟᱠᱷᱨᱟᱢ ᱫᱚᱦᱚ ᱠᱟᱜᱼᱟ? ᱵᱷᱮᱜᱟᱨ ᱛᱤᱧ ᱫᱚᱦᱚ ᱠᱟᱜᱼᱟ᱾ ᱪᱮᱫᱟᱜ ᱛᱮ ᱛᱤᱧᱟ? ᱦᱮᱸ? ᱪᱮᱫᱟᱜ ᱛᱮ? ᱤᱧ ᱵᱟᱠᱷᱨᱟ ᱪᱮᱫᱟᱜ ᱟᱫᱚ ᱟᱢᱟᱜ ᱠᱷᱚᱨᱪᱚ ᱢᱚᱨᱪᱚ ᱟᱞᱮ ᱴᱷᱮᱱᱮᱢ ᱛᱟᱦᱮᱱ ᱠᱟᱱᱟ, ᱵᱩᱡᱷᱟᱹᱣ? ᱢᱚᱱᱮ ᱟᱞᱚ ᱠᱟᱹᱦᱤᱥᱚᱜ ᱛᱟᱢ ᱢᱟ, ᱵᱩᱡᱷᱟᱹᱣ? ᱚ ᱦᱚᱸ, ᱚᱱᱟ ᱠᱷᱟᱹᱛᱤᱨ ᱤᱧ ᱫᱚᱦᱚ ᱠᱟᱜ ᱢᱮ᱾ ᱚ, ᱠᱤᱨᱤᱧ ᱟᱹᱧᱟᱢ ᱛᱚᱵᱮ? ᱠᱤᱨᱤᱧ ᱟᱹᱢᱟᱹᱧ᱾ ᱚ, ᱪᱚᱞᱚ ᱛᱚᱵᱮ᱾ ᱦᱳᱭ᱾ ᱦᱳᱭ᱾ ᱡᱚᱛᱚᱱᱟᱜ ᱤᱧ ᱠᱤᱨᱤᱧᱟ᱾ ᱮ ᱱᱟ ᱠᱩᱱᱤ, ᱠᱩᱱᱤ ᱱᱟ, ᱮᱱᱟᱢ ᱠᱟᱹᱢᱤ ᱠᱚᱫᱚᱢ ᱪᱟᱵᱟ ᱠᱮᱫ ᱛᱟᱢᱟ ᱥᱮ ᱵᱟᱝᱟ? ᱮᱱᱟᱢ ᱟᱹᱨᱩᱵ ᱦᱩᱭᱮᱱᱟ ᱥᱮ ᱵᱟᱝᱟ? ᱫᱮᱞᱟ᱾ ᱦᱚᱸ ᱫᱤ, ᱪᱟᱵᱟ ᱠᱮᱜᱼᱟᱹᱧ᱾ ᱫᱮᱞᱟ, ᱫᱮᱞᱟ ᱦᱤᱡᱩᱜ ᱢᱮ᱾ ᱮᱱᱟᱢ ᱢᱤᱫᱴᱟᱝ ᱠᱟᱛᱷᱟ ᱢᱮᱱᱟᱜ ᱛᱤᱧᱟ ᱟᱢ ᱥᱟᱞᱟᱜ, ᱵᱩᱡᱷᱟᱹᱣ᱾ ᱪᱮᱫ ᱠᱟᱛᱷᱟ ᱫᱤ? ᱠᱩᱞᱤ ᱢᱤᱧ ᱵᱷᱟᱹᱵᱤ ᱤᱧ, ᱟᱫᱚ ᱛᱮᱦᱮᱧ ᱥᱚᱢᱚᱭ ᱧᱟᱢ ᱜᱚᱫ ᱠᱮᱜᱼᱟ᱾ ᱪᱮᱫ ᱠᱟᱛᱷᱟ? ᱫᱩᱲᱩᱵ ᱢᱮ᱾ ᱫᱩᱲᱩᱵ᱾ ᱫᱩᱲᱩᱵ ᱠᱟᱛᱮ ᱱᱚᱛᱮ ᱞᱟᱝ ᱨᱚᱯᱚᱲ ᱧᱚᱜᱚᱜᱼᱟ, ᱚᱲᱟᱜ ᱨᱮᱢᱟ ᱪᱮᱫ ᱦᱚᱸ ᱠᱟᱹᱢᱤ ᱵᱟᱹᱪᱩᱜᱼᱟ, ᱪᱟᱵᱟ ᱟᱠᱟᱫ ᱞᱟᱝ, ᱵᱩᱡᱷᱟᱹᱣ᱾ ᱚᱱᱟ ᱠᱟᱛᱷᱟ ᱫᱚ ᱩᱱᱟᱹᱜ ᱠᱩᱞᱤ ᱠᱚᱢᱟᱹᱧ, ᱦᱳᱭ᱾ ᱪᱮᱫ ᱠᱟᱛᱷᱟ? ᱟᱢ ᱛᱮᱧᱟᱝ ᱱᱮᱛᱟᱨ ᱟᱹᱰᱤ ᱜᱟᱱᱮ ᱯᱟᱸᱡᱟ ᱵᱟᱲᱟᱭᱮᱫ ᱢᱮᱭᱟ ᱥᱮ? ᱯᱟᱸᱡᱟ ᱵᱟᱲᱟᱧ ᱠᱟᱱᱟᱭ᱾ ᱢᱟᱥᱮ? ᱮᱱᱟ ᱪᱮᱫ ᱠᱚ ᱚᱱᱠᱟ ᱵᱟᱭ ᱞᱟᱹᱭ ᱵᱟᱲᱟ ᱟᱠᱟᱫ ᱢᱮᱭᱟ? ᱞᱟᱹᱭ? ᱦᱳᱭ᱾ ᱞᱟᱹᱭ ᱢᱟᱭ ᱞᱟᱹᱭ ᱠᱟᱣᱫᱤᱧᱟ, ᱢᱤᱫᱴᱟᱝ ᱠᱟᱛᱷᱟᱭ ᱞᱟᱹᱭ ᱠᱟᱣᱫᱤᱧᱟ᱾ ᱢᱤᱫᱴᱟᱝ ᱠᱟᱛᱷᱟ? ᱪᱮᱫ ᱠᱟᱛᱷᱟ ᱢᱟ? ᱪᱮᱫ ᱵᱟ? ᱦᱳᱭ᱾ ᱤᱧᱮ ᱞᱟᱹᱭ ᱟᱹᱫᱤᱧᱟ, ᱚᱱᱟ ᱦᱚᱸ ᱦᱤᱱᱫᱤ ᱛᱮ ᱞᱟᱹᱭ ᱠᱟᱣᱫᱤᱧᱟ᱾ ᱦᱤᱱᱫᱤ ᱛᱮ? ᱦᱳᱭ᱾ ᱮᱱᱟ᱾ ᱢᱮᱱ ᱠᱟᱣᱫᱤᱧᱟ ᱪᱮᱫ ᱢᱟᱥᱮ? ᱦᱮᱸ᱾ ᱱᱮ ᱥᱟᱞᱤ, ᱟᱫᱷᱟ ᱜᱷᱚᱨ ᱵᱟᱞᱤ᱾ ᱮᱱᱟ, ᱮᱱᱟ, ᱚᱱᱟ ᱢᱟᱱᱮᱢ ᱵᱩᱡᱷᱟᱹᱣ ᱠᱟᱜᱼᱟ ᱥᱮ ᱪᱮᱫ? ᱵᱟᱢ ᱵᱩᱡᱷᱟᱹᱣ ᱠᱟᱜᱼᱟ? ᱮᱱᱟ, ᱟᱢ ᱵᱩᱠᱤ ᱫᱚ, ᱟᱢ ᱛᱮᱧᱟᱝ ᱫᱚ ᱤᱭᱟᱹᱭᱮᱫ ᱢᱮᱭᱟ, ᱵᱟᱲᱟᱭ ᱠᱮᱜᱼᱟᱢ? ᱪᱮᱫ? ᱮᱱᱟ, ᱠᱟᱭᱫᱟᱭᱮᱫ ᱢᱮᱭᱟ ᱩᱱᱤ ᱫᱚ᱾ ᱪᱤᱠᱟᱹᱛᱮ ᱞᱟᱹᱭᱟᱢ ᱠᱟᱱᱟ ᱥᱮ ᱵᱟᱢ ᱵᱩᱡᱷᱟᱹᱣ ᱫᱟᱲᱮᱭᱟᱜ ᱠᱟᱱ ᱛᱟᱭᱟ? ᱚᱱᱟ ᱨᱮᱱᱟᱜ ᱯᱷᱟᱭᱫᱟᱭ ᱩᱴᱷᱟᱹᱣ ᱛᱟᱢᱟ, ᱵᱩᱡᱷᱟᱹᱣ? ᱠᱟᱭᱫᱟ ᱢᱟᱱᱮ ᱮᱱᱟ, ᱚᱱᱟ ᱫᱚ ᱟᱫᱷᱟ, ᱤᱭᱟᱹ, ᱪᱮᱫ ᱮ ᱞᱟᱹᱭᱟᱫ ᱢᱮᱭᱟ? ᱥᱟᱞᱤ, ᱚᱫᱷᱟ ᱜᱷᱚᱨ ᱵᱟᱞᱤ᱾ ᱚᱫᱷᱟ ᱜᱷᱚᱨ ᱵᱟᱞᱤ᱾ ᱚᱱᱟ ᱫᱚ ᱢᱟᱱᱮ ᱦᱳᱭ, ᱦᱮᱸ᱾ ᱪᱷᱩᱴᱠᱤ ᱥᱟᱱᱟ ᱟᱠᱟᱫᱮᱭᱟ᱾ ᱮᱱᱟ, ᱚᱱᱠᱟ? ᱦᱮᱸ, ᱮᱱᱟ ᱟᱨ ᱪᱮᱫ ᱠᱚ ᱪᱤᱠᱟᱹ ᱠᱟᱫ ᱢᱮᱭᱟ? ᱮᱱᱟ, ᱟᱨ ᱩᱱᱤ ᱢᱟ ᱱᱚᱝᱠᱟ, ᱱᱚᱝᱠᱟ, ᱱᱚᱝᱠᱟ ᱛᱤ ᱠᱚ ᱱᱚᱝᱠᱟ ᱞᱤᱢ ᱵᱟᱲᱟᱭ ᱛᱤᱧᱟᱹ, ᱵᱟᱲᱟᱭᱟᱢ? ᱮᱱᱟ ᱚᱱᱠᱟ? ᱟᱨ ᱡᱟᱦᱟᱸ ᱠᱚ ᱱᱚᱝᱠᱟ, ᱱᱚᱝᱠᱟ ᱪᱟᱯᱩ ᱵᱟᱲᱟᱧᱟ᱾ ᱟᱫᱚ ᱚᱠᱟ ᱞᱮᱠᱟ ᱦᱚᱸ ᱵᱟᱢ ᱵᱩᱡᱷᱟᱹᱣᱟ? ᱟᱫᱚ ᱚᱠᱟ ᱞᱮᱠᱟᱧ ᱵᱩᱡᱷᱟᱹᱣᱟ ᱟᱫᱚ? ᱵᱩᱡᱷᱟᱹᱣ ᱜᱮ ᱨᱮᱦᱚᱸᱧ ᱟᱫᱚ ᱪᱮᱫ ᱮᱢ ᱢᱮᱛᱟᱭᱟ ᱟᱫᱚ? ᱟᱫᱚᱢ ᱞᱟᱹᱭᱟ ᱵᱮᱥ ᱛᱮᱜᱮ ᱜᱮᱞᱦᱟ ᱛᱮ ᱵᱟᱝ? ᱜᱮᱞᱦᱟ ᱛᱮ᱾ ᱵᱟᱝ ᱮᱱᱟ, ᱵᱮᱥ ᱛᱮᱫᱚ ᱵᱟᱝᱟ᱾ ᱟᱫᱚ? ᱟᱢ ᱛᱮᱧᱟᱝ ᱱᱚᱡᱚᱨ ᱠᱷᱟᱨᱟᱯ ᱜᱮᱛᱟᱭᱟ᱾ ᱱᱚᱡᱚᱨ ᱠᱷᱟᱨᱟᱯ ᱜᱮᱛᱟᱭᱟ? ᱟᱨ ᱵᱟ ᱪᱮᱛᱟ? ᱮᱫᱤ᱾ ᱦᱮᱸ᱾ ᱟᱫᱚ ᱦᱚᱥᱯᱤᱴᱟᱞ ᱵᱟᱢ ᱤᱫᱤᱭᱮ ᱠᱟᱱᱟ? ᱮᱱᱟ, ᱠᱚᱢ ᱵᱚᱭᱚᱥ ᱨᱮᱜᱮ ᱟᱠᱲᱟ ᱜᱤᱰᱤ᱾ ᱮᱱᱟ, ᱚᱱᱟ ᱱᱚᱡᱚᱨ ᱫᱚ ᱵᱟᱝᱟ᱾ ᱟᱫᱚ? ᱱᱚᱡᱚᱨ ᱠᱷᱟᱨᱟᱯ ᱢᱟᱱᱮ ᱢᱮᱫ ᱠᱷᱟᱨᱟᱯ ᱜᱮᱛᱟᱭᱟ᱾ ᱢᱟᱱᱮ ᱠᱩᱲᱤ ᱧᱮᱞᱛᱮ ᱥᱮ ᱟᱢ ᱢᱟ ᱪᱚᱨᱚᱠ ᱜᱮᱭᱟᱢ ᱥᱮ᱾ ᱦᱮᱸ᱾ ᱞᱟᱹᱭᱟ, "ᱚᱦᱚ, ᱱᱩᱭ ᱤᱨᱤᱞ ᱜᱮ ᱠᱩᱲᱤ ᱠᱟᱱᱟᱭ, ᱦᱟᱯᱮ ᱯᱷᱟᱭᱫᱟᱧ ᱩᱴᱷᱟᱹᱣ ᱞᱮᱜᱮ᱾" ᱢᱟᱱᱮ ᱨᱚᱯᱚᱲ ᱥᱟᱱᱟᱭᱮ ᱠᱟᱱᱟ ᱟᱢ ᱥᱟᱞᱟᱜ᱾ ᱚ, ᱤᱧ ᱥᱟᱞᱟᱜ ᱨᱚᱯᱚᱲ ᱥᱟᱱᱟᱭᱮ ᱠᱟᱱᱟ? ᱪᱷᱩᱴᱠᱤ ᱫᱚᱦᱚ ᱥᱟᱱᱟᱭᱮ ᱠᱟᱱᱟ᱾ ᱮᱱᱟ, ᱚᱱᱠᱟᱱᱟᱜ ᱩᱱᱤ ᱛᱮᱧᱟᱝ ᱫᱚ᱾ ᱟᱨ ᱵᱟ ᱪᱮᱛᱟ, ᱮᱱᱟᱢ ᱵᱟᱲᱟᱭᱟ? ᱢᱚᱱᱮ ᱢᱚᱱᱮ ᱛᱮᱫᱚ ᱪᱷᱩᱴᱠᱤ ᱩᱛᱟᱹᱨ ᱠᱟᱜ ᱢᱮ ᱩᱱᱤ ᱫᱚ᱾ ᱚᱱᱟ ᱠᱷᱟᱹᱛᱤᱨ ᱤᱧ ᱥᱟᱯᱷᱟ ᱵᱟᱝ ᱮᱢ ᱠᱟᱛᱮ ᱟᱢᱮ ᱥᱟᱯᱷᱟ ᱦᱚᱪᱚ ᱠᱮᱫ ᱢᱮᱭᱟ ᱪᱮᱫᱟᱜ? ᱚᱱᱮ ᱫᱟᱠᱟ ᱞᱩ ᱦᱚᱸ ᱧᱮᱞ ᱢᱮᱥᱮ᱾ ᱤᱧᱤᱧ ᱟᱹᱜᱩᱣᱟᱭ ᱠᱷᱟᱱ ᱞᱟᱹᱭᱟᱭ, "ᱠᱩᱱᱤ ᱵᱷᱮᱡᱟᱭᱮᱢ, ᱠᱩᱱᱤ ᱞᱩᱣᱟᱹᱧᱟ ᱤᱧ ᱫᱚ᱾" ᱩᱱᱫᱤᱱ ᱢᱟ ᱛᱚᱧ ᱞᱩᱣᱟᱭ ᱠᱟᱱ ᱛᱟᱦᱮᱸ ᱤᱧ ᱜᱮ᱾ ᱦᱳᱭ, ᱦᱳᱭ, ᱦᱳᱭ᱾ ᱟᱨ ᱞᱩ ᱦᱚᱸᱧ ᱫᱟᱲᱮᱭᱟᱜ ᱜᱮᱭᱟ, ᱛᱤ ᱡᱟᱸᱜᱟ ᱢᱮᱱᱟᱜ ᱛᱤᱧᱟᱹ, ᱵᱟᱹᱧ ᱞᱩ ᱫᱟᱲᱮᱭᱟᱢᱟ᱾ ᱟᱫᱚ? ᱚᱱᱟ ᱜᱮ ᱟᱢᱮ ᱠᱩᱥᱤᱭᱟᱢ ᱠᱟᱱ ᱠᱷᱟᱹᱛᱤᱨ ᱟᱢ ᱜᱮ ᱞᱩ ᱦᱚᱪᱚᱭᱮᱫ ᱢᱮᱭᱟ᱾ ᱤᱧ ᱜᱮ ᱠᱩᱥᱤᱭᱟᱹᱧ ᱠᱟᱱᱟ ᱥᱮ? ᱟᱨ ᱵᱟ ᱪᱮᱛᱟ᱾ ᱚ ᱦᱚᱸ, ᱤᱧ ᱫᱚ ᱵᱟᱹᱧ ᱴᱷᱤᱠᱟᱹ ᱡᱚᱝᱟᱜ ᱠᱟᱱᱟ ᱫᱤ, ᱤᱧ ᱫᱚ ᱚᱱᱟ ᱠᱚᱫᱚ᱾ ᱢᱟᱥᱮ ᱦᱤᱨᱳ ᱢᱮᱭᱟ ᱦᱚᱪᱚ ᱞᱟᱝᱟ ᱦᱟᱸᱜ ᱵᱚᱭᱦᱟ ᱠᱩᱲᱤ ᱜᱮ᱾ ᱛᱟᱯᱟᱢ ᱦᱚᱪᱚ ᱞᱟᱝᱟ ᱵᱟᱫ᱾ ᱟᱨ ᱵᱟ ᱪᱮᱛᱟ᱾ ᱤᱭᱟᱹ, ᱪᱮᱫ ᱢᱟᱥᱮᱧ ᱞᱟᱹᱭᱮᱫᱼᱟ ᱦᱳᱭ? ᱪᱮᱫ? ᱟᱢᱨᱮᱱ ᱚᱠᱚᱭ ᱵᱚᱭᱯᱷᱨᱮᱱᱰ ᱠᱚ ᱵᱟᱹᱱᱩᱜ ᱠᱚ ᱛᱟᱢᱟ? ᱵᱚᱭᱯᱷᱨᱮᱱᱰ? ᱦᱳᱭ᱾ ᱢᱮᱱᱟᱜ ᱫᱚ ᱢᱮᱱᱟᱜ ᱠᱚᱣᱟ ᱫᱤ᱾ ᱦᱮᱸ᱾ ᱢᱮᱱᱟᱜ ᱠᱚᱣᱟ᱾ ᱠᱚᱲᱟ? ᱩᱱᱤ ᱵᱟ, ᱩᱱᱤ ᱦᱟᱱᱛᱮ ᱚᱱᱟ ᱵᱟᱹᱨᱯᱟᱫᱟ ᱥᱮᱫ ᱨᱤᱱᱤᱡ᱾ ᱚ, ᱨᱚᱯᱚᱲ ᱠᱟᱱᱟᱢ ᱛᱚ? ᱦᱳᱭ, ᱨᱚᱯᱚᱲ ᱠᱟᱱᱟᱹᱧ᱾ ᱤᱱᱟᱹ ᱪᱮᱫ ᱢᱟᱥᱮᱧ ᱢᱮᱛᱟᱢ ᱠᱟᱱᱟ, ᱠᱩᱥᱤᱭᱟᱭ ᱠᱟᱱᱟᱢ ᱥᱮ? ᱟᱡ ᱮ ᱠᱩᱥᱤᱭᱟᱢ ᱠᱟᱱᱟ? ᱟᱡ ᱮ ᱠᱩᱥᱤᱭᱟᱹᱧ ᱠᱟᱱᱟ᱾ ᱢᱮᱛᱟᱭ ᱢᱮ, ᱤᱭᱟᱹ, ᱯᱷᱳᱱᱟᱭ ᱛᱮ, ᱦᱳᱭ᱾ ᱢᱮᱛᱟᱭ ᱢᱮ, ᱤᱫᱤ ᱩᱛᱟᱹᱨᱤᱧ ᱢᱮ᱾ ᱡᱟᱶᱟᱭ ᱩᱛᱟᱹᱨᱚᱜ ᱢᱮ, ᱦᱳᱭ᱾ ᱡᱟᱶᱟᱭᱚᱜ ᱟᱹᱧ᱾ ᱦᱳᱭ᱾ ᱵᱟᱠᱷᱟᱱ ᱟᱢ ᱛᱮᱧᱟᱝ ᱮ ᱫᱚᱦᱚ ᱢᱮᱭᱟ, ᱢᱟᱥᱮ ᱢᱤᱫ ᱴᱷᱮᱱ ᱜᱮᱞᱟᱝ ᱛᱟᱦᱮᱱᱟ, ᱚᱠᱟ ᱞᱮᱠᱟᱢ ᱵᱩᱡᱷᱟᱹᱣᱟ ᱞᱟᱹᱭ ᱢᱮᱥᱮ? ᱚᱱᱟ ᱢᱟᱧ ᱩᱭᱦᱟᱹᱨᱮᱫ ᱜᱮᱭᱟ᱾ ᱟᱫᱚ? ᱡᱟᱦᱟᱸ ᱛᱤᱥ ᱨᱮᱢ ᱦᱤᱡᱩᱜᱼᱟ ᱫᱟᱹᱭ ᱴᱷᱮᱱ ᱯᱮᱲᱟ ᱦᱤᱨᱤ᱾ ᱟᱨ ᱱᱚᱰᱮ ᱜᱮᱢ ᱛᱟᱦᱮᱸ ᱠᱚᱜᱼᱟ, ᱡᱩᱫᱤ ᱚᱠᱚᱭ ᱴᱷᱮᱱ ᱮᱢ ᱪᱟᱞᱟᱜᱼᱟ ᱯᱮᱲᱟ ᱦᱤᱨᱤ? ᱦᱳᱭ ᱫᱤ, ᱚᱱᱟ ᱜᱮᱞᱟᱝ ᱠᱟᱹᱢᱤᱭᱟ, ᱦᱳᱭ᱾ ᱛᱮᱧᱟᱝ ᱟᱞᱚᱢ ᱞᱟᱹᱭᱟᱭᱟ, ᱦᱳᱭ ᱥᱮ? ᱦᱳᱭ, ᱵᱟᱹᱧ ᱞᱟᱹᱭᱟ, ᱩᱠᱩ ᱩᱠᱩ ᱛᱮ ᱪᱟᱞᱟᱜ ᱢᱮ, ᱦᱳᱭ᱾ ᱦᱳᱭ ᱫᱤ, ᱛᱮᱦᱮᱧ ᱜᱮ ᱛᱚᱵᱮ ᱯᱷᱳᱱ ᱠᱟᱛᱮᱧ ᱞᱟᱹᱭ ᱩᱛᱟᱹᱨᱟᱭᱟ᱾ ᱦᱳᱭ, ᱞᱟᱹᱭ ᱟᱫᱚ ᱜᱟᱯᱟ ᱛᱮᱫᱚ ᱞᱤᱧ ᱩᱴᱷᱟᱹᱣ ᱩᱛᱟᱹᱨᱚᱜᱼᱟ᱾ ᱦᱳᱭ, ᱚᱱᱟ ᱴᱷᱤᱠ ᱠᱟᱛᱷᱟᱢ ᱞᱟᱹᱭ ᱠᱟᱜᱼᱟ᱾ ᱵᱟᱠᱷᱟᱱ ᱤᱧᱟᱹᱜ ᱥᱚᱝᱥᱟᱨ ᱨᱟᱹᱯᱩᱫ ᱜᱮᱢ ᱜᱟᱱᱚᱜᱼᱟ ᱱᱚᱰᱮ ᱫᱚ᱾ ᱦᱳᱭ᱾ ᱟᱨ ᱪᱟᱞᱟᱜ ᱢᱮ, ᱟᱨ ᱵᱟᱵᱟ ᱛᱟᱹᱠᱤᱱᱟᱜ ᱠᱟᱛᱷᱟ ᱠᱚᱫᱚ ᱟᱞᱚᱢ ᱪᱤᱱᱛᱟᱹ ᱵᱟᱲᱟᱜᱼᱟ, ᱵᱩᱡᱷᱟᱹᱣ᱾ ᱤᱧ ᱦᱟᱸᱜ ᱤᱧ ᱵᱩᱡᱷᱟᱹᱣ ᱟᱹᱠᱤᱱᱟ, ᱟᱹᱰᱤ ᱞᱚᱜᱚᱱ ᱯᱟᱸᱡᱟ ᱧᱟᱢ ᱠᱚᱞᱮ ᱪᱟᱞᱟᱜᱼᱟ᱾ ᱦᱚᱸ, ᱴᱷᱤᱠ ᱜᱮᱭᱟ ᱛᱚᱵᱮ ᱫᱤ᱾ ᱦᱳᱭ, ᱚᱱᱟ ᱜᱮᱞᱟᱝ ᱠᱟᱹᱢᱤᱭᱟ, ᱪᱚᱞᱚ ᱞᱟᱝ ᱪᱚᱞᱚ, ᱪᱚᱞᱚ᱾ ᱟᱢ ᱛᱮᱧ ᱦᱟᱸᱜ ᱟᱨᱦᱚᱸ ᱯᱟᱱᱛᱮ ᱢᱮᱭᱟ᱾ ᱯᱟᱱᱛᱮ ᱧᱟ ᱱᱟᱦᱟᱜ, ᱟᱨ ᱠᱩᱱᱤ ᱠᱩᱱᱤ ᱟᱱᱟᱜ ᱫᱤᱱ ᱠᱟᱱᱟ᱾ ᱪᱚᱞᱚ᱾ ᱚᱠᱚᱭ ᱦᱚᱸ ᱵᱟᱠᱚ ᱧᱮᱞ ᱟᱠᱟᱫ ᱢᱮᱭᱟ ᱛᱚ? ᱵᱟᱝ ᱜᱮ, ᱚᱠᱚᱭ ᱦᱚᱸ ᱵᱟᱝᱟ᱾ ᱦᱮᱸ? ᱚᱠᱚᱭ ᱦᱚᱸ ᱵᱟᱝ ᱜᱮ᱾ ᱟᱪᱪᱷᱟ, ᱟᱢ ᱫᱟᱹᱭ ᱵᱟᱲᱟᱭᱟ ᱥᱮ? ᱤᱧ ᱫᱟᱹᱭ? ᱦᱳᱭ᱾ ᱤᱧ ᱫᱟᱹᱭ ᱫᱚ ᱵᱟᱲᱟᱭ ᱜᱮᱭᱟ, ᱤᱧ ᱛᱮᱧᱟᱝ ᱵᱟᱭ ᱵᱟᱲᱟᱭᱟ᱾ ᱵᱟᱭ ᱵᱟᱲᱟᱭᱟ? ᱟᱢ ᱢᱟ ᱯᱟᱨᱟ ᱵᱟᱢ ᱦᱤᱡᱩᱜᱼᱟ ᱢᱮᱱᱛᱮ? ᱵᱟᱹᱧ ᱦᱤᱡᱩᱜᱼᱟ ᱢᱮᱱᱛᱮ? ᱟᱢᱮᱢ ᱯᱷᱳᱱ ᱞᱮᱠᱷᱟᱱ ᱤᱧ ᱠᱤ ᱵᱟᱹᱧ ᱦᱤᱡᱩᱜᱼᱟ, ᱞᱟᱹᱭ ᱢᱮᱥᱮ? ᱵᱟᱯᱟ, ᱠᱷᱟᱹᱞᱤ ᱯᱷᱳᱱ ᱛᱮᱢ ᱯᱷᱳᱱ ᱞᱮᱫ ᱛᱟᱦᱮᱸᱫ᱾ ᱠᱷᱟᱹᱞᱤ ᱜᱟᱹᱰᱤ ᱟᱠᱟ ᱯᱟᱠᱟᱧ ᱥᱟᱵ ᱟᱠᱟᱫᱟᱹᱧ, ᱥᱴᱟᱨᱴ ᱟᱠᱟᱫᱟᱹᱧ, ᱦᱮᱡ ᱟᱠᱟᱱᱟᱹᱧ᱾ ᱟᱢᱟᱜ ᱜᱟᱹᱰᱤ ᱢᱟ ᱵᱟᱹᱱᱩᱜ, ᱚᱱᱟ ᱫᱚ ᱚᱠᱚᱭᱟᱜ ᱜᱟᱹᱰᱤᱢ ᱟᱹᱜᱩ ᱠᱮᱜᱼᱟ? ᱱᱚᱣᱟ ᱟᱞᱮ ᱢᱟᱹᱭᱟᱜ ᱤᱧ ᱟᱹᱜᱩ ᱟᱠᱟᱫ᱾ लेकिन एक सेकंड। ᱮ, ᱠᱩᱱᱤ ᱫᱚ ᱚᱠᱟᱛᱮ ᱥᱮᱱᱚᱜ ᱠᱟᱱᱟ? ᱵᱮᱜᱽ ᱠᱚ ᱜᱚᱜ ᱠᱟᱛᱮ ᱫᱚ᱾ ᱮ ᱵᱟᱵᱟ ᱨᱮ, ᱵᱟᱵᱟ ᱨᱮ, ᱤᱧ ᱢᱟ ᱪᱮᱫ ᱦᱚᱸ ᱵᱟᱭ ᱞᱟᱹᱭ ᱠᱟᱣᱫᱤᱧᱟ᱾ ᱯᱷᱳᱱ ᱦᱚᱸᱛᱚ ᱵᱟᱠᱚ ᱯᱷᱳᱱ ᱠᱟᱜᱼᱟ ᱱᱟᱹᱭᱦᱟᱹᱨ ᱯᱟᱦᱴᱟ ᱠᱷᱚᱱ᱾ ᱟᱡ ᱫᱟᱹᱭ ᱦᱚᱸ ᱵᱟᱹᱱᱩᱜ ᱮᱭᱟ᱾ ᱠᱩᱱᱤ, ᱟᱨ ᱩᱱᱤ ᱠᱚᱲᱟ ᱫᱚ ᱚᱠᱚᱭ? ᱤᱥᱤ, ᱠᱟᱛᱷᱟ ᱠᱷᱟᱨᱟᱯ ᱜᱮᱭᱟ᱾ ᱭᱟ, ᱱᱩᱭ ᱢᱟᱧ ᱪᱷᱩᱴᱠᱤᱭᱮᱭᱟ ᱢᱮᱱᱛᱮ ᱤᱧ ᱢᱚᱱᱮ ᱢᱚᱱᱮ ᱛᱤᱧ ᱩᱭᱦᱟᱹᱨ ᱵᱷᱟᱵᱽᱱᱟ ᱞᱮᱜᱼᱟ᱾ ᱢᱮᱱᱠᱷᱟᱱ ᱱᱩᱭ ᱢᱟ ᱟᱛᱨᱟ ᱦᱚᱨ ᱨᱮ ᱫᱟᱹᱲ ᱵᱟᱹᱜᱤᱭᱟᱹᱧ ᱠᱟᱱᱟ᱾ ᱵᱟᱝᱟ, ᱠᱩᱱᱤ ᱟᱠᱚᱴ ᱦᱩᱭ ᱮᱱᱟ, ᱡᱟᱦᱟᱸ ᱞᱮᱠᱟᱨᱮ ᱟᱠᱚᱴ ᱦᱩᱭ ᱮᱱᱟ᱾ ᱮ ᱠᱩᱱᱤ! ᱮ ᱠᱩᱱᱤ, ᱠᱩᱱᱤ! ᱠᱩᱱᱤ! ᱮ ᱠᱩᱱᱤ! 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 ᱛᱤᱱᱟᱹᱜ ᱤᱧ ᱠᱩᱠᱢᱩ ᱞᱮᱜᱼᱟ, ᱥᱟᱞᱤ ᱚᱫᱟ ᱜᱷᱚᱨ ᱵᱟᱹᱞᱤ, ᱢᱮᱱᱠᱷᱟᱱ ᱪᱟᱞᱟᱣᱮᱱᱟᱭ, ᱢᱚᱱᱮ ᱦᱚᱸ ᱵᱟᱭ ᱮᱢᱟᱫᱤᱧᱟ, ᱛᱟᱦᱮᱸᱭᱮᱱ ᱛᱤᱧᱟ᱾ ᱱᱤᱝᱠᱟᱹ ᱨᱮᱜᱮ ᱟᱥᱟ ᱵᱟᱝ ᱯᱩᱨᱩᱱ ᱞᱮᱱ ᱛᱤᱧᱟ᱾ ᱫᱩᱠ ᱢᱚᱱᱮ ᱫᱩᱠ ᱨᱮᱜᱮ ᱛᱟᱦᱮᱸᱭᱮᱱᱟ, ᱥᱩᱠ ᱫᱚ ᱵᱟᱝ ᱦᱮᱡ ᱞᱮᱱᱟ᱾ ᱟᱥᱟ ᱞᱮᱜ ᱵᱟᱨᱭᱟᱧ ᱮᱨᱟ ᱡᱚᱝᱟᱜᱼᱟ, ᱚᱱᱟ ᱦᱤᱥᱟᱹᱵ ᱛᱮ ᱤᱨᱤᱞ ᱠᱩᱲᱤ ᱧᱮᱞ ᱠᱟᱛᱮ ᱤᱧ ᱵᱟᱯᱞᱟ ᱞᱮᱱᱟ, ᱢᱮᱱᱠᱷᱟᱱ ᱱᱩᱭ ᱤᱨᱤᱞ ᱠᱩᱲᱤ ᱦᱚᱸ ᱦᱟᱹᱱᱤ ᱚᱠᱚᱭ ᱥᱟᱞᱟᱜ ᱛᱟᱨᱮ ᱟᱺᱜᱤᱨᱟᱜ ᱢᱮᱭᱟ᱾ ᱦᱟᱭ ᱨᱮ, ᱦᱟᱭ ᱨᱮ, ᱦᱟᱭ ᱨᱮ᱾ ᱠᱩᱠᱢᱩ ᱫᱚ ᱠᱩᱠᱢᱩ ᱨᱮᱜᱮ ᱛᱟᱦᱮᱸ᱾ ᱪᱮᱫ ᱤᱧ ᱪᱤᱠᱟᱹᱭᱟ ᱪᱚᱴ ᱪᱟᱸᱫᱚ? ᱟᱢᱜᱮ ᱵᱟᱲᱮ ᱞᱟᱹᱭ ᱢᱮ᱾ ᱠᱩᱱᱤ, ᱥᱟᱡᱟᱣ ᱮᱱᱟᱢ ᱪᱷᱟᱱᱪᱷᱩᱱᱤ᱾ ᱛᱮᱦᱮᱧ ᱤᱧ ᱴᱷᱤᱠᱟᱹ ᱩᱛᱟᱹᱨ ᱠᱮᱜᱼᱟ, ᱟᱢ ᱫᱚ ᱟᱹᱰᱤ ᱢᱟᱨᱟᱝ ᱡᱩᱜᱽᱱᱤ᱾